ᱠᱷᱟᱹᱛᱤᱨ ᱟᱹᱫᱤᱵᱟᱹᱥᱤ ᱠᱚ ᱚᱲᱟᱜ ᱨᱮ ᱵᱩᱞᱰᱳᱡᱚᱨ ᱨᱮᱱᱟᱝ ᱪᱤᱛᱟᱹᱨ᱾ ᱱᱚᱣᱟ ᱡᱟᱦᱟᱸ ᱪᱤᱛᱟᱹᱨ ᱧᱮᱞᱚᱜᱚᱜ ᱠᱟᱱᱟ, ᱱᱚᱣᱟ ᱪᱤᱛᱟᱹᱨ ᱫᱚ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱚᱦᱚᱲᱫᱟ ᱵᱚᱱᱚᱛ ᱯᱩᱨᱩᱱᱟᱯᱟᱱᱤ ᱯᱚᱧᱪᱟᱭᱮᱛ ᱨᱮᱱᱟᱜ ᱯᱩᱠᱷᱩᱨᱤᱭᱟᱹ ᱟᱹᱛᱩ ᱨᱮᱱᱟᱝ ᱪᱤᱛᱟᱹᱨ ᱠᱟᱱᱟ, ᱡᱟᱦᱟᱸ ᱪᱤᱛᱟᱹᱨ ᱫᱚ ᱦᱩᱭᱩᱜᱚᱜ ᱠᱟᱱᱟ ᱰᱟᱸᱰᱵᱩᱥ ᱡᱟᱯᱟᱜ ᱨᱮ ᱡᱟᱦᱟᱸ ᱯᱩᱠᱷᱩᱨᱤᱭᱟᱹ ᱟᱹᱛᱩ ᱢᱮᱱᱟᱜ ᱟᱠᱟᱫᱟ᱾ ᱨᱟᱥᱜᱳᱵᱤᱱᱫᱯᱩᱨ ᱮᱨᱳᱰᱨᱚᱢ ᱯᱷᱤᱞᱰ ᱨᱮᱱᱟᱝ ᱨᱟᱸᱜᱟᱣ ᱜᱷᱚᱴᱚᱱ ᱛᱟᱭᱚᱢ ᱟᱨᱦᱚᱸ ᱢᱤᱫᱴᱟᱝ ᱪᱤᱛᱟᱹᱨ ᱧᱮᱞ ᱧᱟᱢ ᱮᱱᱟ᱾ ᱨᱟᱭᱨᱚᱝᱯᱩᱨ ᱛᱚᱦᱥᱤᱞᱫᱟᱨ ᱡᱟᱦᱟᱸ ᱯᱩᱠᱷᱩᱨᱤᱭᱟᱹ ᱮᱨᱳᱰᱨᱚᱢ ᱠᱚ ᱵᱮᱱᱟᱣ ᱮᱫᱟ, ᱱᱚᱰᱮ ᱟᱹᱫᱤᱵᱟᱹᱥᱤ ᱠᱚ ᱡᱟᱦᱟᱸ ᱠᱚ ᱚᱲᱟᱜ ᱫᱩᱣᱟᱹᱨ ᱟᱠᱟᱫᱼᱟ, ᱟᱹᱰᱤ ᱟᱜᱟᱢ ᱫᱤᱱ ᱠᱷᱚᱱ ᱦᱚᱲ ᱱᱚᱰᱮ ᱠᱚ ᱜᱤᱨᱟᱹᱵᱟᱹᱥᱤ ᱠᱟᱛᱮ ᱢᱮᱱᱟᱜ ᱠᱚᱣᱟ, ᱛᱤᱱᱟᱹᱝ ᱥᱮᱫᱟᱭ ᱠᱷᱚᱱ ᱪᱚ ᱡᱩᱜᱽ ᱡᱩᱜᱽ ᱠᱷᱚᱱ᱾ ᱛᱮᱦᱮᱧ ᱩᱱᱠᱩ ᱠᱚ ᱫᱷᱚᱢᱚᱠ ᱪᱚᱢᱚᱠ ᱠᱟᱛᱮ ᱩᱱᱠᱩ ᱠᱚ ᱚᱱᱟ ᱡᱟᱭᱜᱟ ᱠᱷᱚᱱ ᱪᱮᱫ ᱞᱮᱠᱟᱭ ᱚᱪᱚᱜ ᱠᱚᱣᱟ ᱪᱮ ᱱᱚᱣᱟ ᱨᱮᱱᱟᱜ ᱞᱟᱞᱚᱥᱟᱭ ᱫᱮᱠᱷᱟᱣ ᱟᱠᱚ ᱠᱟᱱᱟ᱾ ᱡᱟᱦᱟᱸ ᱞᱮᱠᱟ ᱢᱤᱫ ᱱᱳᱴᱤᱥ ᱵᱚᱱ ᱧᱮᱞ ᱫᱟᱲᱮᱭᱟᱜ ᱠᱟᱱᱟ, ᱚᱱᱟ ᱱᱳᱴᱤᱥ ᱫᱚ ᱦᱩᱭᱩᱜ ᱠᱟᱱᱟ 18 ᱛᱟᱹᱨᱤᱠᱷ ᱨᱮᱱᱟᱜ, ᱢᱮᱱᱫᱚ 18 ᱢᱟᱨᱪ 2025 ᱨᱮᱱᱟᱜ ᱱᱳᱴᱤᱥ ᱠᱟᱱᱟ᱾ ᱟᱨ ᱡᱟᱦᱟᱸ ᱞᱮᱠᱟ 18 ᱢᱟᱨᱪ ᱠᱷᱚᱱ ᱛᱮᱦᱮᱧ ᱡᱟᱦᱟᱸ 20 ᱛᱟᱹᱨᱤᱠᱷ ᱦᱩᱭ ᱟᱠᱟᱱᱟ, ᱢᱮᱱᱫᱚ ᱛᱮᱦᱮᱧᱟᱜ ᱫᱤᱱ ᱨᱮ ᱥᱮᱛᱟᱜ ᱨᱮ ᱛᱚᱦᱥᱤᱞᱫᱟᱨ ᱦᱚᱛᱮᱛᱮ ᱢᱤᱫ ᱵᱩᱞᱰᱳᱡᱟᱨ ᱟᱹᱜᱩ ᱠᱟᱛᱮ ᱥᱤᱫᱷᱟᱹ ᱚᱲᱟᱜ ᱨᱟᱹᱯᱩᱫ ᱨᱮᱱᱟᱜ ᱪᱤᱛᱟᱹᱨ ᱧᱮᱞᱚᱜᱚᱜ ᱠᱟᱱ ᱛᱟᱦᱮᱸᱱ᱾ ᱟᱹᱫᱤᱵᱟᱹᱥᱤ ᱠᱚ ᱞᱮᱛᱟᱲ ᱟᱭᱢᱟ ᱡᱟᱭᱜᱟ ᱠᱷᱚᱱ, ᱚᱠᱟᱨᱮ ᱵᱩᱨᱩ ᱠᱚᱨᱮ ᱠᱷᱚᱱ ᱠᱚ ᱞᱟᱜᱟᱭᱮᱫ ᱠᱚᱣᱟ, ᱵᱩᱨᱩ ᱠᱚᱨᱮ ᱠᱷᱚᱱ ᱞᱟᱜᱟ ᱠᱟᱛᱮ ᱡᱩᱫᱤ ᱥᱚᱦᱚᱨ ᱱᱟᱜᱟᱨ ᱡᱟᱯᱟᱜ ᱠᱚᱨᱮ ᱠᱚ ᱦᱤᱡᱩᱜᱚᱜ ᱠᱟᱱᱟ, ᱮᱱᱠᱷᱟᱱ ᱱᱚᱣᱟ ᱠᱚᱨᱮ ᱦᱚᱸ ᱥᱚᱨᱠᱟᱨ ᱵᱤᱵᱷᱤᱱᱱᱚ ᱞᱮᱠᱟᱱᱟᱜ, ᱢᱮᱱᱠᱷᱟᱱ ᱱᱟᱱᱟ ᱦᱩᱱᱟᱹᱨᱟᱜ ᱰᱮᱵᱷᱞᱚᱯ ᱧᱩᱛᱩᱢ ᱛᱮ ᱱᱚᱣᱟ ᱠᱚᱨᱮ ᱠᱷᱚᱱ ᱦᱚᱸ ᱟᱹᱫᱤᱵᱟᱹᱥᱤ ᱞᱟᱜᱟᱭᱮᱫ ᱠᱚᱣᱟ᱾ ᱢᱮᱱᱠᱷᱟᱱ ᱟᱹᱫᱤᱵᱟᱹᱥᱤ ᱠᱚ ᱛᱟᱦᱮᱱᱟ ᱚᱠᱟᱨᱮ? ᱟᱹᱫᱤᱵᱟᱹᱥᱤ ᱠᱚ ᱥᱮᱫᱟᱭ ᱠᱷᱚᱱ ᱛᱟᱦᱮᱱ ᱠᱟᱱ ᱡᱟᱭᱜᱟ ᱡᱚᱢᱤᱱ ᱪᱮᱛᱟᱱ ᱨᱮ ᱦᱟᱥᱟ ᱯᱚᱴᱟ ᱮᱢ ᱵᱚᱫᱚᱞ ᱛᱮ ᱛᱮᱦᱮᱧ ᱚᱲᱟᱜ ᱨᱟᱹᱯᱩᱫ ᱨᱮᱱᱟᱜ ᱡᱟᱦᱟᱸ ᱵᱩᱞᱰᱳᱡᱚᱨ ᱨᱮᱱᱟᱜ ᱢᱤᱫᱴᱟᱝ ᱯᱟᱹᱭ ᱠᱩᱲᱟᱹᱭ ᱥᱚᱝ ᱟᱠᱚ ᱠᱟᱱᱟ, ᱡᱟᱦᱟᱸ ᱞᱮᱠᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱫᱮᱞᱟ ᱵᱚᱱ ᱟᱸᱡᱚᱢᱟ ᱚᱸᱰᱮᱱ ᱠᱚ ᱦᱚᱲ ᱪᱮ ᱡᱟᱦᱟᱸ ᱯᱩᱠᱷᱩᱨᱤᱭᱟᱹ ᱮᱨᱳᱰᱨᱚᱢ ᱯᱷᱤᱞᱰ ᱡᱟᱦᱟᱸ ᱵᱮᱱᱟᱜ ᱠᱟᱱᱟ, ᱪᱮ ᱚᱱᱟ ᱮᱨᱳᱰᱨᱚᱢ ᱯᱷᱤᱞᱰ ᱛᱮ ᱡᱟᱦᱟᱸ ᱛᱤᱱᱟᱹᱜ ᱟᱹᱫᱤᱵᱟᱹᱥᱤ ᱠᱚ ᱤᱯᱷᱮᱠᱴᱮᱰᱚᱜ ᱠᱟᱱᱟ, ᱪᱮ ᱡᱟᱦᱟᱸ ᱛᱤᱱᱟᱹᱜ ᱦᱚᱲ ᱚᱸᱰᱮ ᱠᱚ ᱯᱨᱚᱵᱷᱟᱵᱤᱛᱚᱜᱼᱟ, ᱵᱟᱦᱨᱮ ᱦᱚᱲ ᱚᱸᱰᱮ ᱠᱚ ᱨᱟᱡᱟ, ᱢᱮᱱᱠᱷᱟᱱ ᱫᱤᱠᱩ, ᱪᱷᱟᱹᱛᱤᱠ, ᱢᱟᱨᱣᱟᱲᱤ, ᱱᱩᱠᱩ ᱠᱚᱣᱟᱜ ᱵᱷᱟᱹᱜᱤ ᱵᱮᱱᱤᱯᱷᱤᱴ ᱢᱮᱱ ᱜᱚᱫᱟ᱾ ᱫᱮᱞᱟ ᱚᱱᱟ ᱟᱹᱛᱩ ᱨᱮᱱ ᱦᱚᱲ ᱪᱮᱫ ᱠᱚ ᱢᱮᱱᱮᱫᱼᱟ ᱱᱚᱣᱟ ᱠᱚ ᱤᱫᱤ ᱠᱟᱛᱮ, ᱫᱮᱞᱟ ᱢᱤᱫ ᱵᱟᱨ ᱟᱯᱰᱮᱴ ᱵᱚᱱ ᱦᱟᱛᱟᱣᱟ, ᱩᱱᱠᱩ ᱪᱮᱫ ᱠᱚ ᱞᱟᱹᱭᱮᱫᱼᱟ᱾ ᱜᱨᱟᱢ ᱥᱚᱵᱷᱟ ᱦᱚᱸ ᱢᱤᱫᱴᱟᱝ ᱵᱟᱭ ᱦᱩᱭ ᱟᱠᱟᱱᱟ᱾ ᱚᱱᱟ ᱠᱚ ᱜᱨᱟᱢ ᱥᱚᱵᱷᱟ ᱠᱚ ᱦᱩᱭ ᱠᱟᱛᱮ ᱮᱱᱟᱝ ᱞᱮ ᱟᱲᱟᱜ ᱮᱭᱟ᱾ ᱟᱡ ᱢᱟ ᱜᱨᱟᱢ ᱥᱚᱵᱷᱟ ᱞᱟᱹᱜᱤᱫ ᱦᱚᱸ ᱚᱱᱟ ᱪᱤᱴᱷᱤ ᱵᱷᱮᱡᱟ ᱟᱠᱟᱫᱼᱟ᱾ 22 ᱛᱟᱹᱨᱤᱠᱷ ᱮ ᱢᱮᱱ ᱞᱮᱫᱼᱟ ᱛᱟᱦᱮᱸ ᱫᱚ, ᱟᱨ ᱚᱸᱰᱮ ᱠᱷᱚᱱᱟᱜ ᱟᱡ ᱢᱟᱭ ᱢᱮᱱ ᱟᱠᱟᱫ, ᱢᱟᱱᱮ ᱯᱚᱧᱪᱟᱭᱮᱛ ᱨᱮᱜᱮ ᱜᱨᱟᱢ ᱥᱚᱵᱷᱟ ᱦᱩᱭᱩᱜᱼᱟ᱾ ᱟᱫᱚ ᱟᱞᱮ ᱟᱹᱛᱩ ᱦᱚᱲ ᱯᱟᱥᱴᱟ ᱠᱷᱚᱱ ᱞᱮ ᱢᱮᱱ ᱦᱚᱪᱚ ᱟᱠᱟᱫᱼᱟ, ᱢᱟᱱᱮ ᱟᱞᱮ ᱱᱚᱣᱟ ᱟᱹᱛᱩ ᱨᱮᱫᱚ, ᱢᱟᱱᱮ ᱟᱞᱮ ᱟᱹᱛᱩ ᱨᱮᱜᱮ ᱦᱩᱭᱩᱜ ᱢᱟ ᱱᱚᱣᱟ ᱜᱨᱟᱢ ᱥᱚᱵᱷᱟ ᱫᱚ᱾ ᱟᱞᱮ ᱟᱹᱛᱩ ᱦᱚᱲ ᱡᱟᱦᱟᱸ ᱵᱟᱨ ᱟᱹᱛᱩ ᱦᱚᱲ ᱛᱮᱞᱮ ᱢᱮᱱᱟ, ᱢᱟᱱᱮ ᱤᱱᱟᱹᱜ ᱦᱚᱲ ᱵᱷᱤᱛᱨᱤ ᱨᱮᱜᱮ ᱱᱚᱣᱟ ᱫᱚᱞᱮ ᱰᱤᱥᱟᱭᱤᱰᱟ, ᱦᱳᱭ ᱵᱟᱝᱠᱷᱟᱱ ᱵᱟᱝᱟ ᱢᱮᱱᱛᱮ᱾ ᱚᱱᱟ ᱜᱨᱟᱢ ᱥᱚᱵᱷᱟ ᱞᱟᱹᱜᱤᱫ ᱫᱚ ᱱᱳᱴᱤᱥ ᱮᱢ ᱟᱠᱟᱫᱼᱟᱭ 22 ᱛᱟᱹᱨᱤᱠᱷ ᱦᱩᱭᱩᱜᱼᱟ ᱢᱮᱱᱛᱮ᱾ ᱦᱳᱭ, ᱚᱱᱟ ᱫᱚ ᱪᱤᱴᱷᱤ ᱱᱟᱦᱟᱜ ᱮ ᱵᱷᱮᱡᱟ ᱞᱮᱫᱼᱟ, ᱟᱫᱚ ᱟᱞᱮ ᱞᱮ ᱮᱢ ᱨᱩᱣᱟᱹᱲ ᱟᱠᱟᱫᱟ, ᱢᱟᱱᱮ ᱟᱞᱮ ᱟᱹᱛᱩ ᱵᱷᱤᱛᱨᱤ ᱨᱮᱜᱮ, ᱟᱞᱮᱭᱟᱜ ᱜᱨᱟᱢ ᱨᱮᱜᱮ ᱱᱚᱣᱟ ᱫᱚ ᱦᱩᱭᱩᱜ ᱢᱟ ᱢᱮᱱᱛᱮ᱾ ᱟᱫᱚ ᱚᱱᱟ ᱠᱟᱛᱮ ᱱᱟᱦᱟᱜ ᱵᱟᱭ ᱮᱢ ᱨᱩᱣᱟᱹᱲ ᱟᱠᱟᱫᱼᱟ ᱯᱟᱞᱮᱱᱚᱜ᱾ ᱟᱪᱪᱷᱟ᱾ ᱛᱩᱥᱤᱞᱫᱟᱨ ᱩᱱᱤ ᱦᱚᱞᱟ ᱜᱮ ᱱᱳᱴᱤᱥ ᱮ ᱵᱷᱮᱡᱟ ᱞᱟᱜᱼᱟ, ᱢᱟᱱᱮ 30 ᱫᱤᱱ ᱛᱮ ᱠᱷᱟᱹᱞᱤ ᱯᱮ ᱢᱮᱱᱛᱮ᱾ ᱟᱫᱚ ᱩᱱᱤ ᱫᱚ ᱦᱚᱞᱟ ᱜᱮ ᱱᱳᱴᱤᱥ ᱮ ᱵᱷᱮᱡᱟ ᱠᱮᱜᱼᱟ, ᱛᱮᱦᱮᱧ ᱠᱷᱟᱱ ᱜᱮ ᱯᱩᱞᱤᱥ ᱩᱱᱠᱩ ᱯᱨᱚᱥᱟᱥᱚᱱ ᱠᱚ ᱟᱹᱜᱩ ᱠᱟᱛᱮ, ᱰᱚᱡᱚᱨ ᱠᱚ ᱟᱹᱜᱩ ᱠᱟᱛᱮ ᱱᱚᱰᱮ ᱮᱠᱫᱚᱢ ᱱᱚᱣᱟ ᱟᱞᱮᱭᱟᱜ ᱚᱲᱟᱜ ᱫᱩᱣᱟᱹᱨ ᱠᱚ ᱡᱚᱛᱚ ᱰᱚᱡᱚᱨ ᱥᱟᱯᱷᱟᱭᱮᱫ ᱛᱟᱦᱮᱸ ᱫᱚ᱾ ᱟᱫᱚ ᱚᱱᱠᱟᱛᱮ ᱢᱟᱱᱮ ᱠᱩᱲᱤ ᱠᱚᱲᱟ ᱠᱚ ᱚᱱᱠᱟ ᱡᱟᱣᱨᱟ ᱵᱟᱲᱟ ᱠᱟᱛᱮ ᱩᱱᱤ ᱫᱚᱞᱮ ᱞᱟᱜᱟ ᱨᱩᱣᱟᱹᱲ ᱠᱮᱫᱮᱭᱟ ᱱᱤᱛᱚᱜ ᱫᱚ᱾ ᱛᱚ ᱱᱤᱛᱚᱜ ᱵᱷᱳᱨ ᱜᱮ ᱨᱩᱣᱟᱹᱲ ᱟᱠᱟᱱᱟᱭ ᱥᱮ ᱟᱨᱦᱚᱸ ᱦᱤᱡᱩᱜ ᱜᱮᱭᱟ ᱢᱮᱱᱛᱮ ᱵᱮᱱ ᱞᱟᱹᱭᱮᱜᱼᱟ? ᱱᱤᱛᱚᱜ ᱵᱷᱳᱨ ᱢᱟᱭ ᱨᱩᱣᱟᱹᱲ ᱟᱠᱟᱱ ᱜᱮᱭᱟ, ᱟᱨ ᱱᱟᱦᱟᱜ ᱫᱚᱦᱲᱟ ᱫᱷᱟᱣ ᱦᱚᱸ ᱦᱮᱡ ᱫᱟᱲᱮᱭᱟᱜᱼᱟᱭ ᱦᱮᱡ ᱫᱚ᱾ ᱫᱚᱦᱲᱟ ᱞᱟᱜᱟᱭᱟ᱾ ᱫᱚᱦᱲᱟ ᱚᱱᱠᱟ ᱜᱮ ᱞᱟᱜᱟ ᱨᱮᱭᱟᱜ ᱞᱮ ᱪᱮᱥᱴᱟᱭᱟ, ᱪᱮᱥᱴᱟ ᱵᱤᱰᱟᱹᱣᱟᱞᱮ᱾ ᱱᱚᱰᱮ ᱫᱚ ᱟᱯᱮ ᱯᱩᱠᱷᱩᱨᱤᱭᱟᱹ ᱟᱹᱛᱩ ᱥᱩᱢᱩᱝ ᱯᱮ ᱨᱮᱱᱟᱜ ᱚᱲᱟᱜ ᱮ ᱨᱟᱹᱯᱩᱫᱮᱜᱼᱟ ᱥᱮ ᱢᱩᱨᱜᱟᱹ ᱠᱚᱨᱮᱱᱟᱜ? ᱱᱚᱰᱮ ᱫᱚ ᱱᱚᱣᱟ ᱯᱩᱠᱷᱩᱨᱤᱭᱟᱹ ᱨᱮᱱᱟᱜ ᱚᱲᱟᱜ ᱥᱩᱢᱩᱝ ᱜᱮ ᱦᱟᱸᱜ ᱚᱱᱠᱟ ᱢᱟ ᱱᱤᱛᱚᱜ ᱢᱟ ᱢᱮᱱᱟᱜᱼᱟ, ᱟᱨ ᱢᱩᱨᱜᱟᱹ ᱜᱷᱩᱴᱩ ᱨᱮᱱ ᱢᱟ ᱩᱱᱠᱩ ᱢᱟᱠᱚ ᱨᱟᱹᱯᱩᱫ ᱪᱟᱵᱟ ᱟᱠᱟᱫ ᱡᱚᱛᱚ ᱟᱠᱚ ᱱᱤᱡᱮ ᱛᱮᱜᱮ᱾ ᱟᱪᱪᱷᱟ᱾ ᱟᱫᱚ ᱚᱱᱟ ᱦᱤᱥᱟᱹᱵ ᱥᱮᱫ ᱛᱮ ᱢᱟᱱᱮ ᱱᱚᱰᱮ ᱛᱮᱦᱮᱧ ᱫᱚ ᱱᱚᱣᱟ ᱯᱩᱠᱷᱩᱨᱤᱭᱟᱹ ᱜᱨᱟᱢ ᱯᱟᱥᱴᱟ ᱜᱮ ᱦᱟᱸᱜ ᱮ ᱟᱬᱜᱚ ᱟᱠᱟᱱᱟ ᱩᱱᱤ ᱫᱚ, ᱰᱚᱡᱚᱨ ᱵᱟᱞᱟ ᱫᱚ᱾ ᱛᱚ ᱛᱚᱦᱥᱤᱞᱫᱟᱨ ᱮ ᱦᱮᱡᱼᱟ ᱛᱮᱦᱮᱧ? ᱛᱮᱦᱮᱧ ᱮ ᱦᱮᱡ ᱞᱮᱱᱟ ᱛᱚᱦᱥᱤᱞᱫᱟᱨ ᱦᱚᱸ᱾ ᱟᱨ ᱪᱮᱫ ᱠᱤᱱ ᱞᱟᱹᱭ ᱦᱚᱴᱚ ᱠᱟᱫᱟ? ᱞᱟᱹᱭ ᱠᱚᱫᱚ ᱚᱱᱟ ᱠᱚ ᱱᱟᱦᱟᱜ ᱩᱱᱟᱹᱜ ᱫᱷᱟᱹᱨᱤᱡ ᱢᱟ ᱵᱟᱹᱠᱤᱱ ᱞᱟᱹᱭ ᱦᱚᱴᱚ ᱟᱠᱟᱫᱼᱟ᱾ ᱟᱹᱜᱩ ᱠᱟᱛᱮ ᱪᱮᱫ ᱜᱟᱹᱰᱤ ᱠᱚᱠᱚ ᱟᱹᱜᱩ ᱞᱮᱜᱼᱟ, ᱚᱱᱟ ᱢᱟ ᱱᱟᱦᱟᱜ ᱢᱟᱲᱟᱝ ᱫᱚ ᱵᱟᱹᱧ ᱵᱟᱲᱟᱭᱟ᱾ ᱛᱚ ᱤᱧ ᱢᱟ ᱠᱟᱹᱢᱤᱧ ᱪᱟᱞᱟᱣ ᱟᱠᱟᱱᱟ, ᱚᱱᱟ ᱯᱚᱨᱮ ᱛᱟᱭᱚᱢ ᱟᱹᱛᱩ ᱨᱮᱱ ᱦᱚᱲᱮ ᱦᱟᱱᱛᱮ ᱱᱟᱛᱮ ᱟᱠᱟᱱᱟ ᱠᱟᱹᱢᱤ ᱛᱮ᱾ ᱟᱨ ᱛᱮᱦᱮᱧ JCB ᱜᱟᱹᱰᱤ ᱠᱚ ᱟᱹᱜᱩᱭᱟ ᱢᱮᱱᱛᱮ ᱫᱚ ᱟᱞᱮ ᱦᱚᱸ ᱵᱟᱞᱮ ᱵᱟᱲᱟᱭᱟ᱾ ᱟᱞᱮ ᱫᱚ ᱱᱚᱣᱟ ᱨᱮᱱᱟᱜ, ᱟᱞᱮ ᱢᱟ ᱜᱨᱟᱢ ᱥᱮᱵᱚᱠ ᱢᱤᱴᱤᱝ ᱞᱮ ᱫᱚᱦᱚ ᱟᱠᱟᱫᱼᱟ, ᱟᱞᱮ ᱢᱟ 22 ᱛᱟᱹᱨᱤᱠᱷ ᱦᱩᱭᱩᱜ ᱞᱟᱹᱜᱤᱫ᱾ ᱚᱱᱟ ᱞᱟᱹᱜᱤᱫ ᱟᱞᱮ ᱫᱚ ᱛᱟᱺᱜᱤ ᱛᱟᱲᱟᱜ ᱨᱮ ᱢᱮᱱᱟᱜ ᱞᱮᱭᱟ᱾ ᱜᱨᱟᱢ ᱥᱮᱵᱚᱠ ᱨᱮ ᱡᱟᱦᱟᱸ ᱞᱮ ᱯᱟᱥᱟ, ᱟᱞᱮ ᱞᱮ ᱨᱮᱵᱮᱱᱟ, ᱟᱞᱮ ᱵᱟᱞᱮ ᱨᱮᱵᱮᱱᱟ, ᱚᱱᱟ ᱦᱚᱸ ᱟᱞᱮ ᱞᱮ ᱯᱟᱥᱟ᱾ ᱟᱞᱮ ᱪᱮᱫ ᱞᱮ ᱢᱮᱱᱟ, ᱚᱱᱟ ᱦᱩᱭᱩᱜᱼᱟ᱾ ᱟᱞᱮ ᱫᱚ ᱱᱚᱣᱟ ᱟᱹᱛᱩ ᱨᱮᱫᱚ, ᱟᱹᱞᱤᱧ ᱯᱩᱠᱷᱩᱨᱤᱭᱟᱹ ᱜᱚᱨᱟᱢ ᱠᱷᱚᱱᱟᱜ ᱞᱤᱧ ᱢᱮᱱᱮᱫᱼᱟ, ᱯᱩᱠᱷᱩᱨᱤᱭᱟᱹ ᱟᱹᱛᱩ ᱨᱮᱱ ᱠᱟᱱᱟᱞᱤᱧ ᱟᱹᱞᱤᱧ ᱫᱚ᱾ ᱟᱹᱞᱤᱧ ᱫᱚ ᱱᱤᱱᱟᱹᱜ ᱠᱟᱛᱷᱟ ᱞᱤᱧ ᱢᱮᱱᱮᱫᱼᱟ, ᱟᱞᱮ ᱫᱚ ᱱᱚᱣᱟ ᱡᱟᱭᱜᱟ ᱫᱚ ᱥᱮᱫᱟᱭ ᱫᱤᱨᱜᱷᱚ ᱫᱤᱱ ᱠᱷᱚᱱᱟᱜ ᱟᱞᱮ ᱞᱮ ᱫᱚᱦᱚ ᱟᱹᱜᱩ ᱟᱠᱟᱫᱼᱟ, ᱟᱞᱮᱭᱟᱜ ᱜᱚᱨᱟᱢ ᱡᱟᱭᱜᱟ ᱠᱟᱱᱟ᱾ ᱟᱨ ᱱᱚᱰᱮ ᱫᱚ ᱟᱞᱮ ᱫᱚ ᱵᱟᱞᱮ ᱟᱲᱟᱜᱟ, ᱟᱞᱮ ᱫᱚ ᱱᱚᱰᱮ ᱜᱮᱞᱮ ᱛᱟᱦᱮᱱᱟ᱾ ᱚᱲᱟᱜ ᱴᱷᱤᱠ ᱟᱠᱟᱫ ᱟᱞᱮ, ᱩᱱᱫᱤᱱ ᱠᱷᱚᱱᱟᱜ ᱫᱩᱣᱟᱹᱨ ᱴᱷᱤᱠ ᱟᱠᱟᱫ ᱟᱞᱮ, ᱡᱚᱱᱢᱚ ᱡᱚᱱᱢᱚ ᱱᱚᱰᱮ ᱢᱮᱱᱟᱜ ᱞᱮᱭᱟ᱾ ᱟᱨ ᱱᱤᱛᱚᱜ ᱡᱮ ᱦᱚᱴᱟᱛ ᱱᱚᱜᱼᱚᱭ ᱟᱨᱚ ᱰᱟᱱᱟᱢ ᱯᱷᱤᱞ ᱠᱷᱟᱹᱛᱤᱨ, ᱰᱮᱵᱷᱞᱚᱯ ᱠᱷᱟᱹᱛᱤᱨ ᱮ ᱠᱚᱨᱟᱣᱮᱫᱼᱟ ᱡᱟᱦᱟᱸ, ᱚᱱᱟ ᱠᱷᱟᱹᱛᱤᱨ ᱱᱚᱜᱼᱚᱭ JCB ᱦᱮᱡ ᱞᱮᱱᱟ ᱯᱩᱞᱤᱥ ᱯᱨᱚᱥᱟᱥᱚᱱ ᱟᱛᱮ, ᱛᱚ ᱚᱱᱟ ᱦᱚᱸ ᱛᱮᱦᱮᱧ ᱞᱮ ᱴᱮᱠᱟᱣ ᱫᱟᱨᱟᱢ ᱟᱠᱟᱫᱼᱟ᱾ ᱟᱹᱞᱤᱧ ᱫᱚ ᱠᱟᱹᱢᱤ ᱞᱤᱧ ᱪᱟᱞᱟᱣ ᱞᱮᱱᱟ, ᱚᱸᱰᱮ ᱠᱷᱚᱱᱟᱜ ᱠᱚ ᱯᱷᱳᱱ ᱟᱫ ᱞᱤᱧᱟ, "ᱦᱤᱡᱩᱜ ᱢᱮ" ᱢᱮᱱᱛᱮ᱾ ᱦᱮᱡ ᱮᱱᱟᱞᱤᱧ, ᱤᱱᱟᱹᱜ ᱛᱮᱜᱮ ᱦᱚᱲ ᱠᱚ ᱦᱟᱱᱛᱮ ᱱᱟᱛᱮ ᱠᱚ ᱦᱤᱨᱤᱡ ᱯᱟᱹᱥᱤᱨ ᱟᱠᱟᱱᱟ ᱪᱮ, ᱛᱟᱭᱚᱢ ᱚᱱᱠᱟᱛᱮ ᱦᱚᱦᱚ ᱵᱟᱲᱟ ᱠᱟᱛᱮ ᱩᱱᱠᱩ ᱠᱚᱠᱚ ᱫᱟᱹᱲ ᱡᱟᱣᱨᱟᱭᱮᱱ ᱛᱮ ᱛᱟᱢ ᱠᱚ ᱨᱩᱠᱟᱹᱣ ᱠᱮᱜᱼᱟ᱾ ᱜᱟᱹᱰᱤ ᱫᱚ ᱦᱮᱡ ᱞᱮᱱᱟ, ᱦᱟᱱᱟ ᱢᱩᱪᱟᱹᱫ ᱚᱲᱟᱜ ᱛᱟᱦᱮᱸᱫ ᱨᱟᱹᱯᱩᱫ ᱮ ᱮᱦᱚᱵ ᱞᱮᱜᱼᱟ, ᱦᱟᱱᱟ ᱯᱷᱤᱞᱰ ᱥᱩᱨ ᱨᱮᱱᱟᱜ᱾ ᱛᱟᱢ ᱤᱱᱟᱹᱜ ᱛᱮᱜᱮ ᱠᱩᱲᱤ ᱦᱚᱯᱚᱱ ᱠᱚ ᱪᱤᱨᱜᱟᱹᱞ ᱮᱱᱟ ᱠᱚ, ᱫᱟᱹᱲ ᱥᱮᱴᱮᱨ ᱮᱱᱟ ᱠᱚ, ᱡᱤᱥᱤᱯᱤ ᱢᱟᱲᱟᱝ ᱠᱚᱨᱮ ᱠᱚ ᱚᱲᱟᱣ ᱮᱱᱟ᱾ ᱱᱚᱰᱮ ᱡᱤᱥᱤᱯᱤ ᱫᱚ ᱵᱚᱱᱫᱚᱜᱼᱟ, ᱱᱚᱰᱮ ᱫᱚ ᱪᱮᱫ ᱠᱷᱟᱹᱛᱤᱨᱮᱢ ᱡᱤᱥᱤᱯᱤ? ᱟᱞᱮᱭᱟᱜ ᱡᱟᱭᱜᱟ ᱠᱟᱱᱟ, ᱟᱞᱮᱭᱟᱜ ᱚᱲᱟᱜ ᱫᱩᱣᱟᱹᱨ ᱠᱟᱱᱟ᱾ ᱚᱱᱠᱟ ᱢᱮᱱ ᱠᱟᱛᱮ ᱟᱹᱰᱤ ᱜᱟᱱ ᱡᱟᱣᱨᱟᱭᱮᱱᱟ ᱠᱚ, ᱚᱱᱠᱟᱛᱮ ᱴᱷᱮᱞᱟ ᱴᱷᱮᱞᱤ ᱛᱮ, ᱚᱱᱠᱟᱛᱮ ᱡᱷᱚᱲᱟ ᱡᱷᱚᱲᱟ ᱛᱮᱞᱮ ᱟᱹᱜᱩ ᱠᱮᱫ ᱠᱚᱣᱟ᱾ ᱩᱱᱠᱩ ᱫᱚ ᱟᱹᱛᱩ ᱢᱩᱪᱟᱹᱫ ᱩᱛᱟᱹᱨ ᱞᱮ ᱡᱷᱚᱲᱟ ᱧᱤᱨ ᱠᱟᱫ ᱠᱚᱣᱟ᱾ ᱟᱨᱦᱚᱸ ᱚᱱᱠᱟ ᱱᱳᱴᱤᱥ ᱠᱚᱠᱚ ᱮᱢ ᱦᱚᱴᱚ ᱟᱠᱟᱫᱼᱟ ᱠᱤ ᱱᱤᱱᱟᱹᱜ ᱫᱤᱱ ᱵᱷᱤᱛᱟᱹᱨ ᱛᱮ ᱥᱟᱦᱟᱭ ᱯᱮ ᱢᱮᱱᱛᱮ? ᱱᱳᱴᱤᱥ ᱠᱟᱛᱷᱟ ᱢᱟ ᱡᱟᱭᱜᱟ ᱠᱷᱟᱹᱞᱤ ᱯᱮ ᱢᱮᱱᱛᱮ᱾ ᱦᱚᱞᱟ ᱠᱚ ᱮᱢ ᱠᱟᱫᱟ, ᱛᱮᱦᱮᱧ ᱜᱮ ᱜᱟᱹᱰᱤ ᱠᱚ ᱟᱹᱜᱩ ᱠᱮᱜᱼᱟ᱾ 30 ᱛᱟᱹᱨᱤᱠᱷ ᱫᱷᱟᱹᱨᱤᱡ ᱚᱱᱟ ᱱᱳᱴᱤᱥ ᱱᱟᱦᱟᱜ ᱠᱚ ᱮᱢ ᱞᱟᱜᱼᱟ᱾ ᱚᱛᱮ ᱦᱚᱞᱟ ᱠᱚ ᱮᱢ ᱟᱠᱟᱫᱼᱟ ᱱᱳᱴᱤᱥ ᱫᱚ᱾ 30 ᱫᱤᱱ᱾ 30 ᱫᱤᱱ ᱥᱚᱢᱚᱭ ᱠᱚ ᱮᱢ ᱟᱠᱟᱫᱼᱟ᱾ ᱟᱨ ᱦᱚᱞᱟ ᱠᱚ ᱮᱢ ᱟᱠᱟᱫᱼᱟ, 30 ᱫᱤᱱ ᱥᱚᱢᱚᱭ ᱠᱚ ᱮᱢ ᱟᱠᱟᱫᱼᱟ᱾ ᱛᱮᱦᱮᱧ ᱜᱮ ᱜᱟᱹᱰᱤ ᱠᱚ ᱟᱹᱜᱩ ᱠᱮᱜᱼᱟ, ᱛᱮᱦᱮᱧ 19 ᱛᱟᱹᱨᱤᱠᱷ᱾ ᱛᱮᱦᱮᱧ 19 ᱛᱟᱹᱨᱤᱠᱷ ᱠᱟᱱᱟ ᱥᱮ? 20, 20᱾ ᱮᱱᱠᱷᱟᱱ ᱛᱮᱦᱮᱧ ᱯᱩᱞᱤᱥ ᱜᱟᱹᱰᱤ ᱠᱚ ᱦᱮᱡ ᱠᱟᱛᱮ, ᱯᱩᱞᱤᱥ ᱯᱨᱚᱥᱟᱥᱚᱱ ᱠᱚ ᱦᱮᱡ ᱠᱟᱛᱮ, ᱰᱚᱡᱚᱨ ᱠᱚ ᱟᱹᱜᱩ ᱠᱟᱛᱮ ᱠᱚ ᱥᱮᱴᱮᱨ ᱟᱠᱟᱱᱟ᱾ ᱟᱪᱪᱷᱟ᱾ ᱟᱨ ᱛᱤᱱᱟᱹᱜ ᱜᱟᱱ ᱚᱲᱟᱜ ᱧᱮᱞᱚᱜ ᱠᱟᱱᱟ ᱨᱟᱹᱯᱩᱫ ᱵᱟᱲᱟ ᱟᱠᱟᱫᱼᱟ ᱠᱚ? ᱨᱟᱹᱯᱩᱫ ᱵᱟᱲᱟ ᱫᱚ ᱱᱚᱝᱠᱟ ᱫᱷᱚᱢᱠᱟ ᱫᱷᱚᱢᱠᱤ ᱛᱮᱠᱚ ᱨᱟᱹᱯᱩᱫ ᱦᱚᱪᱚ ᱟᱠᱟᱫ ᱠᱚᱣᱟ᱾ ᱛᱚᱦᱥᱤᱞᱫᱟᱨ ᱡᱟᱦᱟᱸ ᱯᱷᱚᱨᱡᱩᱨᱤ ᱠᱟᱹᱢᱤ ᱠᱟᱱᱟᱭ ᱪᱮ, ᱡᱟᱦᱟᱸ ᱱᱚᱰᱮ ᱦᱮᱡ ᱠᱟᱛᱮ ᱢᱤᱫ ᱦᱚᱲ ᱵᱷᱩᱞᱟᱹ ᱵᱷᱩᱞᱤ ᱠᱟᱱᱟ, ᱦᱟᱱᱟ ᱱᱟᱣᱟ ᱤᱭᱟᱹᱭ ᱠᱟᱱᱟ, ᱟᱯᱮ ᱫᱚ ᱱᱚᱰᱮ ᱠᱷᱚᱱᱟᱜ ᱫᱚᱧ ᱚᱪᱚᱜ ᱯᱮᱭᱟ, ᱱᱚᱰᱮ ᱠᱷᱚᱱᱟᱜ ᱫᱚᱧ ᱞᱟᱜᱟ ᱯᱮᱭᱟ, ᱟᱯᱮ ᱫᱚ ᱱᱚᱰᱮ ᱫᱚ ᱵᱟᱯᱮ ᱴᱟᱨᱦᱟᱣ ᱫᱟᱲᱮᱭᱟᱜᱼᱟ, ᱥᱚᱨᱠᱟᱨᱤ ᱡᱟᱭᱜᱟ ᱨᱮᱯᱮ ᱚᱲᱟᱜ ᱟᱠᱟᱱᱟ᱾ ᱚᱱᱠᱟ ᱫᱷᱚᱢᱠᱟ ᱫᱷᱚᱢᱠᱤ ᱠᱟᱛᱮ ᱪᱮᱫ ᱠᱚᱪᱚ ᱤᱭᱟᱹ ᱠᱟᱛᱮ ᱚᱱᱠᱟᱛᱮ ᱩᱱᱠᱩ ᱫᱚ ᱚᱪᱚᱜ ᱦᱚᱪᱚᱭᱮᱫ ᱠᱚᱣᱟ, ᱪᱮᱫ ᱠᱚᱭ ᱵᱷᱩᱞᱟᱹ ᱵᱷᱩᱞᱤᱭᱮᱫ ᱠᱚᱣᱟ᱾ ᱮᱱᱠᱷᱟᱱ ᱱᱚᱣᱟ ᱵᱷᱩᱞᱟᱹ ᱵᱷᱩᱞᱤ ᱨᱮ ᱪᱮᱫ ᱚᱱᱠᱟ ᱞᱚᱵᱷᱚ ᱠᱚᱠᱚ ᱫᱮᱠᱷᱟᱣ ᱟᱯᱮ ᱠᱟᱱᱟ? ᱨᱟᱹᱯᱩᱫ ᱡᱚᱠᱷᱟᱨ ᱯᱩᱭᱥᱟᱹ ᱠᱚᱧ ᱮᱢᱟ ᱯᱮᱭᱟ, ᱚᱲᱟᱜ ᱠᱚᱧ ᱮᱢᱟ ᱯᱮᱭᱟ, ᱚᱱᱠᱟ ᱟᱡᱟᱜ ᱠᱟᱛᱷᱟ ᱨᱮᱜᱮ᱾ ᱟᱞᱮ ᱠᱚᱫᱚ ᱵᱟᱠᱚ ᱰᱤᱢᱟᱱᱰ ᱟᱠᱟᱫᱟ, ᱟᱡᱟᱜ ᱠᱟᱛᱷᱟ ᱜᱮ᱾ ᱦᱮᱸ᱾ ᱛᱚ ᱯᱩᱭᱥᱟᱹ ᱠᱚᱠᱚ ᱮᱢ ᱟᱠᱟᱫ ᱯᱮᱭᱟ? ᱯᱩᱭᱥᱟᱹ ᱠᱚ ᱛᱚ ᱵᱟᱝ, ᱠᱷᱟᱹᱞᱤ ᱟᱡᱟᱜ ᱢᱮᱱ ᱠᱟᱱᱟ, ᱵᱟᱝᱟ ᱨᱟᱹᱯᱩᱫ ᱞᱮᱠᱷᱟᱱ, ᱨᱟᱹᱯᱩᱫ ᱞᱮᱱᱠᱷᱟᱱ ᱯᱩᱭᱥᱟᱹᱧ ᱮᱢᱟ ᱯᱮᱭᱟ᱾ ᱦᱚᱸ, ᱟᱡ ᱡᱟᱦᱟᱸ ᱞᱮᱠᱟ ᱨᱮ ᱱᱚᱰᱮ ᱠᱷᱚᱱᱟᱜ ᱦᱚᱲ ᱟᱞᱜᱟᱛᱮ ᱚᱪᱚᱭᱮ ᱠᱷᱟᱱ, ᱮᱱᱠᱷᱟᱱ ᱟᱨ ᱚᱠᱟᱨᱮ? ᱮᱱᱠᱷᱟᱱ ᱵᱚᱨᱚ ᱚᱪᱚ ᱠᱮᱫ ᱠᱚᱣᱟᱭ, ᱱᱚᱰᱮ ᱫᱚᱧ ᱰᱚᱡᱚᱨᱟ ᱱᱟᱦᱟᱜ, ᱰᱚᱡᱚᱨ ᱦᱤᱡᱩᱜᱼᱟ᱾ ᱟᱹᱣᱨᱤ ᱢᱤᱴᱤᱝ ᱠᱷᱚᱱᱟᱜ ᱜᱮ, ᱟᱹᱣᱨᱤ ᱜᱟᱞᱢᱟᱨᱟᱣ ᱠᱷᱚᱱᱟᱜ ᱜᱮ ᱟᱹᱛᱩ ᱨᱮ ᱪᱮᱫ ᱦᱚᱸ ᱵᱟᱞᱮ ᱪᱮᱠᱟ ᱟᱠᱟᱜᱼᱟ᱾ ᱯᱩᱞᱤᱥ ᱠᱚᱠᱚ ᱦᱮᱡ ᱞᱮᱱᱟ, ᱮᱱᱠᱷᱟᱱ ᱱᱚᱜᱼᱚᱭ ᱵᱚᱨᱚ ᱛᱮᱜᱮ ᱩᱱᱠᱩ ᱫᱚᱠᱚ ᱚᱪᱚᱜ ᱦᱚᱪᱚᱭᱮᱫ ᱠᱚᱣᱟ᱾ ᱮᱱᱠᱷᱟᱱ ᱚᱠᱚᱭ ᱵᱚᱨᱚᱜ ᱠᱟᱱᱟᱭ, ᱚᱠᱚᱭ ᱪᱮᱫ ᱦᱚᱸ ᱵᱟᱭ ᱵᱟᱲᱟᱭᱟ, ᱩᱱᱤ ᱢᱟᱭ ᱚᱪᱚᱜ ᱜᱮᱭᱟ᱾ ᱚᱱᱠᱟᱭᱮᱱᱟ ᱠᱚ ᱦᱚᱲ ᱫᱚ ᱛᱟᱞᱮ᱾ ᱮᱱᱠᱷᱟᱱ ᱟᱹᱛᱩ ᱨᱮᱫᱚ ᱜᱟᱞᱢᱟᱨᱟᱣ ᱠᱟᱱᱟ, ᱢᱟᱹᱡᱷᱤ ᱫᱩᱣᱟᱨᱟ ᱛᱮᱫᱚ ᱡᱚᱛᱚ ᱢᱮᱛᱟ ᱠᱚ ᱠᱟᱱᱟ, ᱟᱞᱚᱯᱮ ᱚᱪᱚᱜᱟ, ᱟᱵᱚᱣᱟᱜ ᱪᱮᱫ ᱦᱚᱸ ᱵᱟᱭ ᱦᱩᱭ ᱟᱠᱟᱱᱟ ᱢᱤᱴᱤᱝ ᱜᱮ, ᱟᱨ ᱚᱠᱟ ᱞᱮᱠᱟ ᱛᱮᱯᱮ ᱵᱚᱨᱚᱜ ᱠᱟᱱᱟ, ᱚᱠᱟ ᱞᱮᱠᱟ ᱛᱮᱯᱮ ᱚᱪᱚᱜᱮᱜᱼᱟ, ᱚᱱᱟ ᱠᱟᱛᱷᱟᱭ ᱢᱮᱛᱟ ᱵᱚᱱ ᱠᱟᱱᱟ᱾ ᱰᱟᱸᱰᱵᱩᱥ ᱫᱷᱟᱹᱵᱤᱡ ᱜᱮ ᱞᱟᱜᱟ ᱤᱫᱤ᱾ ᱥᱤᱢᱟᱹ ᱯᱟᱨᱚᱢ᱾ ᱟᱵᱚᱣᱟᱜ ᱥᱤᱢᱟᱹ ᱟᱹᱣᱨᱤ ᱥᱮᱴᱮᱨᱚᱜ᱾ ᱦᱳᱭ᱾ ᱥᱤᱢᱟᱹ ᱟᱹᱣᱨᱤ ᱥᱮᱴᱮᱨᱚᱜ ᱵᱷᱳᱨ ᱱᱟ᱾ ᱥᱤᱢᱟᱹ ᱯᱟᱨᱚᱢ᱾ ᱦᱳᱭ᱾ ᱟᱨ ᱡᱤᱵᱚᱱ ᱨᱮ ᱟᱞᱚᱢ ᱦᱤᱡᱩᱜᱼᱟ ᱱᱚᱰᱮ ᱫᱚ ᱰᱤᱭᱩᱴᱤ, ᱢᱮᱛᱟᱭ ᱢᱮ᱾ ᱵᱚᱦᱚᱜ ᱦᱟᱹᱥᱩ ᱠᱟᱱᱟ, ᱟᱨᱦᱚᱸ ᱞᱟᱹᱭ ᱢᱮ᱾ ᱦᱳᱭ᱾ ᱵᱟᱝᱟ, ᱪᱟᱞᱟᱣ ᱦᱚᱪᱚ ᱠᱚᱯᱮ, ᱪᱟᱞᱟᱣ ᱦᱚᱪᱚ ᱠᱚᱯᱮ᱾ ᱵᱟᱵᱚ ᱪᱟᱞᱟᱜᱼᱟ ᱱᱤᱛᱚᱜ ᱫᱚ᱾ ᱪᱮᱫ ᱵᱟᱵᱚ ᱪᱟᱞᱟᱜᱼᱟ? ᱛᱤᱸᱜᱩ ᱦᱚᱪᱚ ᱠᱚᱵᱮᱱ, ᱱᱩᱠᱩ ᱠᱩᱲᱤ ᱠᱚ ᱢᱮᱛᱟ ᱠᱚᱵᱮᱱ᱾ ᱮᱭ, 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 ᱮᱭ᱾ ᱟᱢ ᱢᱮᱛᱟ ᱠᱚᱢ, ᱦᱮᱸ᱾ ᱤᱫᱤ ᱜᱮ ᱠᱩᱞᱤ ᱪᱟᱞᱟᱜ ᱢᱮᱥᱮ, ᱡᱚᱛᱚ ᱦᱚᱲ ᱵᱚᱱ ᱫᱮᱡᱚᱜᱼᱟ᱾ ᱯᱮᱭᱟ ᱜᱟᱨ, ᱯᱮᱭᱟ ᱜᱟᱨ ᱞᱟᱜᱟ ᱯᱮ᱾ ᱯᱮᱭᱟ ᱜᱟᱨ ᱞᱟᱜᱟ ᱯᱮ᱾ ᱟᱞᱚ, ᱵᱤᱥᱛᱤ ᱟᱞᱚ ᱯᱮ ᱤᱭᱟᱹᱭᱟ, ᱴᱷᱮᱞᱟᱣ ᱫᱚ ᱟᱞᱚ ᱯᱮ ᱴᱷᱮᱞᱟᱣᱟ᱾ ᱵᱟᱝ, ᱢᱤᱰᱤᱭᱟ ᱵᱟᱞᱟ ᱠᱟᱱᱟᱭ᱾ ᱩᱱᱤ ᱯᱟᱨᱟ ᱵᱟᱝ, ᱩᱱᱤ ᱢᱤᱰᱤᱭᱟ ᱵᱟᱞᱟ ᱠᱟᱱᱟᱭ᱾ ᱢᱤᱰᱤᱭᱟ ᱵᱟᱞᱟ ᱵᱷᱤᱰᱤᱭᱳ ᱠᱮ ᱯᱟᱨᱟ᱾ ᱟᱪᱪᱷᱟ, ᱤᱧ ᱨᱟᱠᱟᱵ ᱮᱱᱟ ᱛᱤᱱᱟᱹᱜ? ᱫᱮᱡᱚᱜ ᱯᱮ, ᱫᱮᱡᱚᱜ ᱯᱮ, ᱪᱟᱞᱟᱜ ᱯᱮ ᱫᱚ᱾ ᱟᱨᱮ ᱫᱟᱸᱫᱟ ᱜᱮ ᱫᱮᱠᱷᱟ᱾ ᱟᱨ ᱟᱵᱮ᱾ ᱥᱤᱢᱟᱹ ᱢᱟᱨᱮ ᱠᱟᱱ ᱫᱚ᱾ ᱥᱤᱢᱟᱹ ᱯᱮ ᱯᱟᱨᱚᱢ ᱠᱮᱫ ᱫᱚ᱾ ᱥᱤᱢᱟᱹ ᱯᱮ ᱯᱟᱨᱚᱢ ᱠᱮᱜᱼᱟ᱾ ᱮᱭ᱾ ᱟᱸᱡᱚᱢ ᱢᱟᱠᱚ ᱟᱸᱡᱚᱢ ᱵᱟᱲᱟᱭᱟ᱾